ᱴᱤᱵᱤ ᱨᱳᱜᱽ ᱛᱮ ᱟᱠᱨᱟᱱᱛᱚ ᱟᱠᱟᱫ ᱦᱚᱲ ᱠᱚᱣᱟᱜ ᱟᱹᱭᱫᱟᱹᱨ ᱠᱚ᱾ ᱥᱟᱥᱛᱷᱚ ᱥᱮᱵᱟ ᱨᱮᱱᱟᱜ ᱟᱹᱭᱫᱟᱹᱨ᱾ ᱡᱚᱠᱠᱷᱟ ᱛᱮ ᱟᱠᱨᱟᱱᱛᱚ ᱟᱠᱟᱱ ᱥᱟᱱᱟᱢ ᱦᱚᱲ ᱠᱚᱣᱟᱜ ᱜᱮ ᱡᱤᱭᱚᱱ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱚᱱᱟ ᱢᱩᱫᱽᱨᱮ ᱡᱚᱠᱠᱷᱟ ᱟᱡᱟᱨ ᱡᱤᱭᱚᱱ ᱨᱩᱠᱷᱤᱭᱟᱹ ᱫᱚᱦᱚ ᱥᱟᱥᱛᱷᱚ ᱥᱮᱵᱟ ᱨᱮᱱᱟᱜ ᱟᱹᱭᱫᱟᱹᱨ᱾ ᱢᱟᱹᱱ ᱢᱚᱦᱚᱛ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹᱣ ᱟᱠᱟᱱ ᱥᱟᱱᱟᱢ ᱦᱚᱲᱟᱜ ᱜᱮ ᱢᱟᱹᱱ ᱥᱚᱱᱢᱟᱱ ᱟᱛᱮ ᱪᱤᱠᱤᱛᱥᱟ ᱧᱟᱢ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱥᱟᱥᱛᱷᱚ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹᱣ ᱟᱠᱟᱱ ᱥᱟᱱᱟᱢ ᱦᱚᱲᱟᱜ ᱜᱮ ᱥᱟᱨᱤᱨᱤᱠ ᱵᱷᱟᱵᱽᱛᱮ ᱟᱨ ᱢᱟᱱᱚᱥᱤᱠ ᱵᱷᱟᱵᱽᱛᱮ ᱱᱟᱯᱟᱭ ᱥᱟᱥᱛᱷᱚ ᱧᱟᱢ ᱨᱮᱱᱟᱜ ᱩᱯᱚᱵᱷᱳᱜᱽ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱵᱮᱯᱮᱜᱚᱫ ᱠᱷᱚᱱ ᱢᱤᱫ ᱟᱨ ᱯᱷᱩᱨᱜᱟᱹᱞ ᱥᱟᱹᱦᱤᱡ ᱛᱟᱦᱮᱸ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹᱣ ᱥᱟᱱᱟᱢ ᱦᱚᱲ ᱠᱚᱜᱮ ᱟᱹᱭᱤᱱ ᱟᱹᱨᱤ ᱞᱮᱠᱟᱛᱮ ᱥᱚᱢᱟᱱ ᱟᱨ ᱡᱟᱦᱟᱸ ᱜᱮ ᱵᱮᱯᱮᱜᱚᱫ ᱵᱟᱝ ᱫᱚᱦᱚ ᱠᱟᱛᱮ ᱟᱹᱭᱤᱱ ᱞᱮᱠᱟᱛᱮ ᱥᱟᱱᱟᱢ ᱥᱩᱨᱩᱠᱷᱤᱭᱟᱹ ᱧᱟᱢ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱴᱤᱵᱤ ᱟᱡᱟᱨ ᱛᱮ ᱜᱟᱹᱜᱽᱨᱟᱹᱣ ᱟᱠᱟᱱ ᱠᱷᱟᱹᱛᱤᱨ ᱵᱮᱯᱮᱜᱚᱫ ᱛᱮ ᱥᱟᱥᱮᱛ ᱞᱮᱱᱠᱷᱟᱱ ᱚᱱᱟ ᱞᱟᱹᱭᱛᱮ ᱥᱩᱨᱩᱠᱷᱤᱭᱟᱹ ᱧᱟᱢ ᱨᱮᱱᱟᱜ ᱦᱚᱠ ᱟᱹᱭᱫᱟᱹᱨ ᱢᱮᱱᱟᱜ ᱛᱟᱭᱟ᱾ ᱩᱱᱤ ᱦᱚᱲᱟᱜ ᱥᱟᱫᱷᱤᱱᱚᱛᱟ ᱟᱨ ᱱᱤᱨᱟᱯᱚᱛᱛᱟ ᱧᱟᱢ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱟᱠᱨᱟᱱᱛᱚ ᱟᱠᱟᱱ ᱡᱟᱦᱟᱸᱭ ᱦᱚᱲᱟᱜ ᱜᱮ ᱥᱟᱫᱷᱤᱱᱚᱛᱟ ᱟᱨ ᱩᱱᱤ ᱦᱚᱲᱟᱜ ᱱᱤᱨᱟᱯᱚᱛᱛᱟ ᱨᱮᱱᱟᱜ ᱟᱹᱭᱫᱟᱹᱨ ᱢᱮᱱᱟᱜ ᱛᱟᱭᱟ᱾ ᱡᱚᱠᱠᱷᱟ ᱟᱡᱟᱨ ᱛᱮ ᱟᱠᱨᱟᱱᱛᱚ ᱡᱟᱦᱟᱸᱭ ᱦᱚᱲ ᱜᱮ ᱟᱭᱟᱜ ᱵᱮᱠᱛᱤ ᱥᱟᱫᱷᱤᱱᱚᱛᱟ ᱠᱷᱚᱱ ᱪᱷᱩᱰᱟᱹᱨ ᱵᱟᱝ ᱜᱟᱱᱚᱜᱼᱟ᱾ ᱥᱚᱴᱷᱤᱠ ᱢᱟᱹᱱ ᱢᱚᱨᱡᱟᱫᱟ ᱟᱨ ᱢᱟᱱᱚᱵᱚᱛᱟ ᱟᱛᱮᱫ ᱩᱱᱠᱩ ᱪᱮᱛᱟᱱ ᱢᱟᱹᱱ ᱥᱚᱱᱢᱟᱱ ᱟᱛᱮᱫ ᱟᱪᱟᱨ ᱟᱪᱚᱨᱚᱱ ᱦᱩᱭᱩᱜᱼᱟ᱾ ᱦᱟᱸᱰᱮ ᱱᱟᱰᱮ ᱪᱟᱞᱟᱣ ᱨᱮᱱᱟᱜ ᱥᱟᱫᱷᱤᱱᱚᱛᱟ᱾ ᱢᱤᱫᱴᱟᱝ ᱫᱤᱥᱚᱢ ᱨᱮ ᱫᱤᱥᱚᱢ ᱛᱟᱞᱟᱨᱮ ᱟᱹᱭᱤᱱ ᱫᱚᱛᱚ ᱡᱚᱠᱠᱷᱟ ᱟᱡᱟᱨ ᱛᱮ ᱟᱠᱨᱟᱱᱛᱚ ᱞᱮᱱ ᱥᱮ ᱜᱟᱹᱜᱽᱨᱟᱹᱣ ᱞᱮᱱᱠᱷᱟᱱ ᱥᱟᱱᱟᱢ ᱦᱚᱲ ᱠᱚᱜᱮ ᱦᱟᱸᱰᱮ ᱱᱟᱰᱮ ᱪᱟᱞᱟᱜ ᱨᱮᱱᱟᱜ ᱥᱟᱫᱷᱤᱱᱚᱛᱟ ᱢᱮᱱᱟᱜ ᱛᱟᱠᱚᱣᱟ᱾ ᱜᱳᱯᱚᱱ ᱟᱨ ᱜᱷᱟᱨᱚᱸᱡᱤᱭᱟᱹ ᱡᱤᱭᱚᱱ ᱨᱮᱱᱟᱜ ᱟᱹᱭᱫᱟᱹᱨ᱾ ᱡᱚᱠᱠᱷᱟ ᱨᱳᱜᱽ ᱛᱮ ᱟᱠᱨᱟᱱᱛᱚ ᱦᱚᱲ ᱠᱚᱣᱟᱜ ᱜᱳᱯᱚᱱᱤᱭᱚᱛᱟ ᱦᱚᱥᱛᱚᱠᱷᱮᱯ ᱵᱟᱝ ᱜᱟᱱᱚᱜᱼᱟ ᱥᱮ ᱩᱱᱠᱩ ᱠᱚ ᱪᱮᱛᱟᱱ ᱵᱮᱟᱹᱭᱤᱱ ᱟᱠᱨᱚᱢᱚᱱ ᱵᱟᱝ ᱦᱩᱭ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱡᱚᱠᱠᱷᱟ ᱟᱡᱟᱨ ᱛᱮ ᱟᱠᱨᱟᱱᱛᱚ ᱱᱚᱝᱠᱟᱱ ᱦᱚᱲ ᱠᱚ ᱪᱮᱛᱟᱱ ᱟᱠᱨᱚᱢᱚᱱ ᱵᱤᱨᱳᱫᱷ ᱨᱮ ᱟᱹᱭᱤᱱ ᱨᱮᱱᱟᱜ ᱥᱩᱨᱩᱠᱷᱤᱭᱟᱹ ᱧᱟᱢ ᱨᱮᱱᱟᱜ ᱟᱹᱭᱫᱟᱹᱨ ᱢᱮᱱᱟᱜᱼᱟ᱾ ᱱᱚᱣᱟ ᱢᱩᱫᱽᱨᱮ ᱢᱮᱱᱟᱜᱼᱟ ᱡᱚᱠᱠᱷᱟ ᱨᱳᱜᱤ ᱠᱚ ᱟᱠᱚᱣᱟᱜ ᱥᱟᱥᱛᱷᱚ ᱨᱮᱱᱟᱜ ᱚᱵᱚᱥᱛᱷᱟ, ᱵᱮᱠᱛᱤᱜᱚᱛᱚ ᱥᱟᱥᱛᱷᱚ ᱛᱚᱛᱛᱷᱚ ᱠᱚ ᱜᱳᱯᱚᱱ ᱫᱚᱦᱚ ᱨᱮᱱᱟᱜ ᱟᱹᱭᱫᱟᱹᱨ᱾ ᱛᱚᱛᱛᱷᱚ ᱨᱮᱱᱟᱜ ᱚᱫᱷᱤᱠᱟᱨ᱾ ᱡᱚᱠᱠᱷᱟ ᱟᱡᱟᱨ ᱛᱮ ᱜᱟᱹᱜᱽᱨᱟᱹᱣ ᱥᱟᱱᱟᱢ ᱦᱚᱲᱟᱜ ᱜᱮ ᱛᱚᱛᱛᱷᱚ ᱠᱷᱚᱡᱽ ᱛᱚᱞᱟᱥ ᱨᱮᱱᱟᱜ ᱮᱢ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱨᱳᱜᱽ ᱟᱡᱟᱨ ᱞᱟᱹᱭᱛᱮ, ᱪᱤᱠᱤᱛᱥᱟ ᱞᱟᱹᱭᱛᱮ ᱞᱟᱹᱠᱛᱤᱭᱟᱱ ᱛᱚᱛᱛᱷᱚ ᱦᱟᱛᱟᱣ ᱨᱮᱱᱟᱜ ᱟᱹᱭᱫᱟᱹᱨ ᱢᱮᱱᱟᱜ ᱛᱟᱭᱟ᱾ ᱢᱟᱱᱚᱵᱤᱠ ᱢᱚᱨᱡᱟᱫᱟ ᱨᱮᱱᱟᱜ ᱟᱹᱭᱫᱟᱹᱨ᱾ ᱯᱩᱨᱟᱹᱯᱩᱨᱤ ᱢᱟᱹᱱ ᱢᱚᱨᱡᱟᱫᱟ ᱟᱨ ᱥᱚᱱᱢᱟᱱ ᱟᱛᱮᱫ ᱡᱚᱠᱠᱷᱟ ᱪᱤᱠᱤᱛᱥᱟ ᱧᱟᱢ ᱨᱮᱱᱟᱜ ᱟᱹᱭᱫᱟᱹᱨ᱾ ᱥᱮᱪᱮᱫ ᱨᱮᱱᱟᱜ ᱟᱹᱭᱫᱟᱹᱨ᱾ ᱡᱚᱠᱠᱷᱟ ᱛᱮ ᱜᱟᱹᱜᱽᱨᱟᱹᱣ ᱥᱟᱱᱟᱢ ᱦᱚᱲᱟᱜ ᱜᱮ ᱥᱮᱪᱮᱫ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱚᱱᱟ ᱢᱩᱫᱽᱨᱮ ᱢᱮᱱᱟᱜᱼᱟ ᱵᱤᱱ ᱜᱚᱱᱚᱝ ᱛᱮ ᱟᱨ ᱵᱟᱫᱽᱫᱷᱚ ᱠᱟᱭᱛᱮ ᱯᱨᱟᱛᱷᱚᱢᱤᱠ ᱥᱤᱠᱠᱷᱟ ᱨᱮᱱᱟᱜ ᱟᱹᱭᱫᱟᱹᱨ, ᱦᱚᱲᱢᱚ ᱛᱤ ᱡᱟᱸᱜᱟ ᱠᱷᱟᱴᱚ, ᱯᱨᱚᱛᱤᱵᱚᱱᱫᱷᱤ ᱟᱨ ᱞᱩᱛᱩᱨ ᱛᱮ ᱵᱟᱝ ᱟᱸᱡᱚᱢ ᱥᱮ ᱢᱮᱫ ᱛᱮ ᱵᱟᱝ ᱧᱮᱧᱮᱞ ᱠᱚ ᱵᱟᱝ ᱵᱷᱮᱯᱮᱜᱮᱫ ᱠᱟᱛᱮ ᱠᱟᱹᱨᱤᱜᱚᱨᱤ ᱟᱨ ᱵᱤᱛᱛᱤᱢᱩᱞᱚᱠ ᱥᱤᱠᱠᱷᱟ ᱥᱟᱶᱛᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱤᱠᱠᱷᱟ ᱨᱮ ᱥᱮᱞᱮᱫᱚᱜ ᱨᱮᱱᱟᱜ ᱟᱹᱭᱫᱟᱹᱨ ᱩᱱᱠᱩ ᱠᱚᱣᱟᱜ ᱢᱮᱱᱟᱜᱼᱟ᱾ ᱠᱟᱹᱢᱤ ᱨᱮᱱᱟᱜ ᱟᱹᱭᱫᱟᱹᱨ᱾ ᱡᱚᱠᱠᱷᱟ ᱛᱮ ᱜᱟᱹᱜᱽᱨᱟᱹᱣ ᱞᱮᱱ ᱥᱟᱱᱟᱢ ᱦᱚᱲᱟᱜ ᱜᱮ ᱠᱟᱹᱢᱤ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱟᱨ ᱡᱚᱠᱠᱷᱟ ᱟᱡᱟᱨ ᱛᱮ ᱟᱠᱨᱟᱱᱛᱚ ᱡᱟᱦᱟᱸᱭ ᱜᱮ ᱜᱩᱛᱤ ᱫᱟᱹᱥᱤ ᱞᱮᱠᱟ ᱫᱚᱦᱚ ᱵᱟᱝ ᱜᱟᱱᱚᱜᱼᱟ, ᱥᱮ ᱵᱟᱫᱽᱫᱷᱚ ᱠᱟᱭᱛᱮ ᱠᱟᱹᱢᱤ ᱜᱮ ᱞᱟᱜᱟᱣᱮᱭᱟ, ᱱᱚᱝᱠᱟ ᱵᱟᱝ ᱜᱟᱱᱚᱜᱼᱟ᱾ ᱱᱤᱨᱟᱯᱚᱫ ᱟᱨ ᱥᱟᱥᱛᱷᱚᱠᱚᱨ ᱠᱟᱹᱢᱤ ᱨᱮᱱᱟᱜ ᱟᱹᱭᱫᱟᱹᱨ ᱱᱩᱠᱩᱣᱟᱜ ᱢᱮᱱᱟᱜᱼᱟ᱾ ᱞᱟᱡ ᱯᱮᱨᱮᱡ ᱡᱚᱢᱟᱜ ᱧᱟᱢ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹᱣ ᱥᱟᱱᱟᱢ ᱦᱚᱲᱟᱜ ᱜᱮ ᱞᱟᱡ ᱯᱮᱨᱮᱡ ᱡᱚᱢᱟᱜ ᱧᱟᱢ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱟᱨ ᱨᱮᱸᱜᱮᱡ ᱟᱨ ᱚᱯᱩᱥᱴᱤ ᱠᱷᱚᱱ ᱢᱩᱠᱛᱚ ᱛᱟᱦᱮᱸ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱡᱚᱠᱠᱷᱟ ᱨᱩᱜᱤᱭᱟᱜ ᱥᱟᱥᱛᱷᱚ ᱯᱚᱨᱤᱥᱮᱵᱟ ᱪᱟᱞᱟᱣ ᱚᱠᱛᱚ ᱟᱠᱚᱣᱟᱜ ᱦᱚᱠ ᱠᱷᱚᱱ ᱪᱷᱩᱰᱟᱹᱨ ᱦᱚᱲ ᱠᱚ ᱞᱟᱹᱜᱤᱫ ᱞᱟᱡ ᱯᱮᱨᱮᱡ ᱯᱩᱥᱴᱤ ᱟᱹᱱᱤᱡ ᱡᱚᱢᱟᱜ ᱟᱨ ᱱᱟᱯᱟᱭ ᱡᱚᱢᱟᱜ, ᱱᱟᱯᱟᱭ ᱦᱚᱲᱢᱚ ᱥᱟᱶᱟᱨ ᱟᱛᱮᱫ ᱚᱨᱛᱷᱚᱱᱳᱭᱛᱤᱠ ᱥᱩᱡᱳᱜᱽ ᱥᱩᱵᱤᱫᱷᱟ ᱧᱟᱢ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱚᱲᱟᱜ ᱫᱩᱣᱟᱹᱨ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹᱣ ᱥᱟᱱᱟᱢ ᱦᱚᱲᱟᱜ ᱜᱮ ᱥᱩᱴᱷᱟᱹᱢ ᱥᱟᱺᱦᱤᱡ ᱚᱲᱟᱜ ᱫᱩᱣᱟᱹᱨ ᱛᱮᱭᱟᱨ ᱠᱟᱛᱮ ᱛᱟᱦᱮᱸ ᱨᱮᱱᱟᱜ ᱟᱹᱭᱫᱟᱹᱨ ᱢᱮᱱᱟᱜ ᱛᱟᱠᱚᱣᱟ᱾ ᱱᱚᱣᱟ ᱛᱟᱞᱟᱨᱮ ᱚᱲᱟᱜ ᱫᱩᱣᱟᱹᱨ ᱵᱮᱱᱟᱣ ᱠᱟᱛᱮ ᱛᱟᱦᱮᱸ ᱨᱮᱱᱟᱜ ᱟᱹᱭᱫᱟᱹᱨ ᱥᱮᱞᱮᱫ ᱨᱮ ᱢᱮᱱᱟᱜᱼᱟ᱾ ᱛᱤᱨᱞᱟᱹ ᱦᱚᱯᱚᱱ ᱠᱚ ᱥᱩᱨᱩᱠᱷᱤᱭᱟᱹ ᱥᱟᱹᱦᱤᱡ ᱛᱟᱦᱮᱱ ᱡᱚᱵᱚᱨ ᱞᱟᱜᱟ ᱥᱟᱦᱟ ᱠᱚ, ᱦᱟᱭᱨᱟᱱ ᱠᱚ ᱟᱨ ᱮᱴᱟᱜ ᱮᱴᱟᱜ ᱦᱩᱢᱠᱤ ᱩᱫᱩᱜ ᱵᱤᱨᱳᱫᱷ ᱨᱮ ᱥᱩᱨᱩᱠᱷᱤᱭᱟᱹ ᱨᱤᱴ ᱢᱮᱱᱟᱜᱼᱟ᱾ ᱥᱩᱴᱷᱟᱹᱢ ᱥᱟᱹᱦᱤᱡ ᱥᱮᱱᱤᱴᱮᱥᱚᱱ ᱟᱨ ᱦᱚᱭ ᱦᱤᱸᱥᱤᱫ ᱢᱟᱨᱥᱟᱞ ᱧᱟᱢ ᱥᱟᱶᱛᱮ ᱚᱸᱡᱽᱨᱟ ᱠᱚ ᱥᱟᱯᱷᱟ ᱥᱟᱹᱯᱷᱤ ᱟᱭᱢᱟ ᱞᱮᱠᱟᱱᱟᱜ ᱥᱩᱡᱳᱜᱽ ᱥᱩᱵᱤᱫᱷᱟ ᱠᱚ ᱢᱮᱱᱟᱜᱼᱟ ᱛᱟᱦᱮᱱᱟ᱾ ᱫᱟᱜ ᱟᱨ ᱥᱮᱱᱤᱴᱮᱥᱚᱱ ᱨᱮᱱᱟᱜ ᱟᱹᱭᱫᱟᱹᱨ᱾ ᱡᱚᱠᱠᱷᱟ ᱟᱡᱟᱨ ᱛᱮ ᱜᱟᱹᱜᱽᱨᱟᱹ ᱥᱟᱱᱟᱢ ᱦᱚᱲ ᱠᱚᱜᱮ ᱫᱟᱜ ᱟᱨ ᱥᱮᱱᱤᱴᱮᱥᱚᱱ ᱨᱮᱱᱟᱜ ᱟᱹᱭᱫᱟᱹᱨ ᱠᱚ ᱧᱟᱢᱟ᱾ ᱱᱚᱣᱟ ᱠᱚ ᱢᱩᱫᱽᱨᱮ ᱦᱩᱰᱤᱧ ᱦᱟᱯᱲᱟᱜ ᱨᱮᱱᱟᱜ ᱯᱷᱟᱨᱟᱠ ᱥᱮ ᱵᱷᱮᱯᱮᱜᱮᱫ ᱵᱟᱝ ᱫᱚᱦᱚ ᱠᱟᱛᱮ ᱱᱟᱯᱟᱭ ᱥᱟᱯᱷᱟ ᱥᱟᱹᱯᱷᱤ ᱧᱩ ᱫᱟᱜ ᱟᱨ ᱥᱩᱴᱷᱟᱹᱢ ᱥᱮᱱᱤᱴᱮᱥᱚᱱ ᱯᱚᱨᱤᱥᱮᱵᱟ ᱧᱟᱢ ᱨᱮᱱᱟᱜ ᱟᱹᱭᱫᱟᱹᱨ ᱢᱮᱱᱟᱜᱼᱟ᱾ ᱟᱭᱤᱱᱜᱚᱛᱚ ᱚᱫᱷᱤᱠᱟᱨ, ᱟᱭᱤᱱ ᱥᱩᱨᱚᱠᱠᱷᱟ ᱟᱨ ᱱᱮᱭ ᱠᱟᱹᱢᱤ ᱧᱟᱢ ᱨᱮᱱᱟᱜ ᱟᱹᱭᱫᱟᱹᱨ᱾ ᱥᱟᱢᱟᱡᱤᱠ ᱥᱚᱯᱚᱫ ᱧᱟᱢ ᱨᱮᱱᱟᱜ ᱟᱹᱭᱫᱟᱹᱨ, ᱞᱟᱹᱠᱛᱤᱭᱟᱱ ᱥᱟᱢᱟᱡᱤᱠ ᱯᱚᱨᱤᱥᱮᱵᱟ ᱥᱮ ᱥᱚᱯᱚᱫ ᱧᱟᱢ ᱨᱮᱱᱟᱜ ᱟᱹᱭᱫᱟᱹᱨ᱾ ᱡᱚᱠᱠᱷᱟ ᱟᱡᱟᱨ ᱟᱞᱚᱢ ᱵᱚᱛᱚᱨᱚᱜᱼᱟ, ᱪᱤᱠᱤᱛᱥᱟ ᱢᱮᱱᱟᱜᱼᱟ᱾ ᱤᱠᱷᱟᱹᱱ ᱰᱚᱴ ᱠᱳᱨᱥ ᱫᱚ ᱯᱩᱨᱟᱹᱣ ᱜᱮ ᱞᱟᱜᱟᱣ ᱢᱮᱭᱟ᱾